ᱳᱭ, ᱡᱷᱤᱡ, ᱡᱷᱤᱡ ᱯᱮ, ᱡᱷᱤᱡ ᱯᱮ, ᱵᱚᱞᱚᱱ ᱠᱟᱱᱟ᱾ ᱡᱷᱤᱡ ᱯᱮ᱾ ᱞᱟᱛᱟᱨ ᱦᱩᱲᱩ ᱢᱤᱫᱴᱮᱡ ᱵᱚᱞᱚᱭᱮᱱᱟ᱾ ᱱᱩᱠᱩ ᱰᱟᱠ ᱵᱟᱱᱟ ᱤᱭᱟᱹ᱾ ᱫᱮᱞᱟ, ᱵᱚᱞᱚᱱ ᱢᱟ, ᱞᱟᱲᱟ, ᱡᱚᱛᱚ ᱵᱚᱞᱚᱜᱼᱟ, ᱞᱟᱲᱟᱜᱼᱟ᱾ ᱫᱮᱞᱟ᱾ ᱪᱮᱫ ᱦᱟᱱᱛᱮ ᱱᱤᱛ, ᱦᱟᱱᱛᱮ ᱱᱤᱛ ᱟᱯᱮ ᱚᱱᱟᱢ᱾ ᱞᱟᱭᱤᱴ ᱪᱮᱫ? ᱪᱮᱫ? ᱨᱩ ᱵᱚᱱᱫ ᱯᱮ, ᱨᱩ ᱵᱚᱱᱫ ᱯᱮ, ᱨᱩ ᱵᱚᱱᱫ ᱯᱮ ᱛᱟᱠᱚ᱾ ᱚᱠᱟ ᱥᱮᱫ ᱨᱮ ᱢᱮᱱᱟᱢᱟ? ᱪᱷᱟᱛ ᱚᱲᱟᱜ ᱨᱮ ᱢᱮᱱᱟᱢᱟ? ᱛᱷᱤᱨ ᱯᱮᱥᱮ᱾ ᱨᱚᱢᱚᱡᱽ ᱯᱮ, ᱨᱚᱢᱚᱡᱽ ᱯᱮ᱾ ᱨᱩᱭ ᱯᱮ, ᱨᱩᱭ ᱯᱮ᱾ ᱨᱩᱭ ᱯᱮ, ᱢᱮᱛᱟ ᱯᱮ ᱠᱟᱱᱟ, ᱨᱩ ᱯᱮ ᱛᱟᱠᱚ᱾ ᱟᱞᱮ ᱱᱟᱰᱮ ᱱᱩᱭ ᱵᱚᱞᱚ ᱴᱷᱤᱠ ᱠᱟᱱᱟ᱾ ᱱᱟᱰᱮ ᱱᱩᱭ ᱵᱚᱞᱚ ᱴᱷᱤᱠ ᱠᱟᱱᱟ, ᱵᱟᱭ ᱤᱭᱟᱹ ᱫᱟᱲᱮᱭᱟᱜ ᱠᱟᱱᱟ᱾ ᱵᱟᱭ ᱫᱟᱲᱮᱭᱟᱫᱟ ᱵᱟᱝ, ᱟᱡ ᱱᱟᱭᱠᱮ ᱟᱹᱜᱩᱭᱮ ᱯᱮ, ᱦᱚᱦᱚᱣᱟᱭ ᱯᱮ ᱚᱱᱠᱟᱭᱮᱫᱼᱟᱭ᱾ ᱢᱟ ᱱᱟᱭᱠᱮ ᱦᱮᱡ ᱟᱠᱟᱱᱟᱭ, ᱢᱟᱨ ᱵᱚᱲᱚ ᱠᱚᱵᱤᱱ᱾ ᱪᱷᱟᱛ ᱚᱲᱟᱜ ᱨᱮ ᱚᱠᱟ ᱚᱱᱛᱮ ᱨᱮ ᱢᱮᱱᱟᱭᱟ? ᱪᱷᱟᱛ ᱚᱲᱟᱜ ᱨᱮ ᱢᱮᱱᱟᱭᱟ᱾ ᱪᱷᱟᱛ ᱚᱲᱟᱜ ᱨᱮ᱾ ᱚᱠᱟ ᱥᱮᱫ ᱨᱮ ᱚᱰᱚᱠᱚᱜᱼᱟ ᱱᱟᱦᱟᱜ, ᱩᱱᱤ ᱵᱟᱵᱚ ᱧᱮᱞ ᱧᱟᱢᱮᱭᱟ᱾ ᱚᱱᱟ ᱜᱮᱛᱚ ᱭᱟ᱾ ᱠᱩᱲᱤ ᱥᱟᱞᱟᱜ ᱠᱚ ᱜᱟᱞᱢᱟᱨᱟᱣ ᱠᱟᱛᱮ ᱚᱰᱚᱠᱚᱜ ᱠᱟᱱᱟ᱾ ᱦᱟᱸᱰᱮ ᱱᱤᱱ ᱢᱟᱨᱟᱝ ᱵᱷᱩᱜᱟᱹᱜ ᱨᱮ ᱵᱚᱞᱚᱭᱮᱱᱟ, ᱵᱟᱝᱠᱷᱟᱱ᱾ ᱚᱠᱚᱭ? ᱨᱮᱱ ᱵᱚᱭ, ᱱᱤᱱ ᱢᱟᱨᱟᱝ ᱵᱟᱱᱟ ᱦᱚᱲ ᱠᱤᱱ ᱵᱚᱞᱚᱭᱮᱱᱟ᱾ ᱱᱚᱣᱟ ᱡᱟᱹᱛᱤ ᱡᱚᱜᱟᱲ ᱠᱟᱛᱮ ᱛᱚᱵᱮ ᱠᱷᱟᱱᱮ ᱵᱚᱞᱚᱱ ᱠᱟᱱᱟ᱾ ᱚᱰᱚᱠᱚᱜ ᱵᱤᱱ᱾ ᱮ ᱵᱟᱝᱟ, ᱫᱚᱥᱟᱨ ᱵᱮᱜᱽ ᱱᱚᱛᱮ ᱵᱤᱱ ᱟᱹᱜᱩᱭ ᱵᱤᱱ ᱫᱚ᱾ ᱵᱮᱜᱽ ᱨᱮᱭᱟᱜ ᱥᱟᱢᱟᱱ ᱠᱚ ᱟᱹᱜᱩ ᱠᱟᱜ ᱯᱮ᱾ ᱵᱮᱜᱽ ᱨᱮ ᱥᱟᱢᱟᱱ ᱟᱹᱜᱩᱭ ᱢᱮᱥᱮ ᱫᱩ᱾ ᱥᱤᱞᱯᱤᱧ ᱡᱷᱤᱡ ᱟᱵᱤᱱ, ᱥᱤᱞᱯᱤᱧ ᱡᱷᱤᱡ ᱟᱵᱤᱱ, ᱥᱤᱞᱯᱤᱧ᱾ ᱥᱟᱫᱟ ᱫᱷᱟᱨᱟ ᱦᱚᱨ ᱧᱟᱢ ᱢᱮ ᱜᱚᱸᱥᱟᱭ᱾ ᱤᱧ ᱱᱚᱰᱮ ᱵᱟᱞᱚᱱ ᱞᱮᱠᱟ ᱵᱟᱹᱧ ᱵᱟᱛᱟᱞᱟᱹᱧ᱾ ᱫᱩᱣᱟᱹᱨ ᱫᱚ ᱵᱟᱭ ᱵᱚᱞᱚ ᱫᱟᱲᱮᱭᱟᱜ ᱠᱟᱱ ᱫᱚ᱾ ᱱᱟᱭᱠᱮ ᱵᱟᱭ ᱵᱚᱞᱚ ᱫᱟᱲᱮᱭᱟᱜ ᱠᱟᱱᱟ, ᱛᱟᱦᱞᱮ ᱚᱰᱚᱠᱚᱜ ᱵᱤᱱ ᱜᱚᱸᱥᱟᱭ, ᱵᱟᱦᱨᱮ ᱞᱮ ᱮᱢᱟ ᱵᱤᱱᱟ᱾ ᱱᱟᱭᱠᱮ ᱵᱟᱭ ᱵᱚᱞᱚ ᱫᱟᱲᱮᱭᱟᱜ ᱠᱟᱱ, ᱛᱟᱦᱞᱮ ᱡᱷᱤᱡ ᱫᱩᱣᱟᱹᱨ ᱦᱩᱰᱤᱧ ᱜᱮᱯᱮ ᱡᱷᱤᱡ ᱟᱠᱟᱫ ᱫᱚ᱾ ᱡᱷᱤᱡ ᱟᱭ ᱯᱮ, ᱡᱷᱤᱡ ᱟᱭ ᱯᱮ, ᱵᱚᱞᱚᱱᱟᱭ᱾ ᱵᱚᱞᱚᱱ ᱠᱟᱱᱟ, ᱡᱷᱤᱡ ᱟᱭ ᱯᱮ ᱢᱟᱨ᱾ ᱩᱱᱤ ᱧᱮᱞᱮ ᱯᱮ, ᱩᱱᱤ ᱧᱮᱞᱮ ᱯᱮ, ᱚᱱᱛᱮ ᱪᱮᱫ ᱠᱚ ᱠᱷᱚᱡᱟ, ᱚᱱᱛᱮ ᱯᱟᱸᱡᱟ ᱯᱮ᱾ ᱦᱟᱹᱱᱤ, ᱦᱟᱹᱱᱤ, ᱚᱱᱛᱮ ᱧᱮᱞᱮ ᱯᱮ᱾ ᱦᱟᱹᱱᱤ ᱧᱮᱞᱮ ᱯᱮ, ᱟᱞᱚ ᱯᱮ ᱤᱭᱟᱹᱜᱼᱟ᱾ ᱚᱱᱛᱮ ᱯᱟᱪᱮ ᱥᱮᱬᱟ ᱫᱩᱣᱟᱹᱨ ᱠᱚ ᱛᱟᱦᱮᱸ ᱠᱚᱜᱼᱟ᱾ ᱞᱚᱴᱟ ᱫᱟᱜ ᱤᱫᱤ ᱛᱚᱨᱟᱭ ᱢᱮ, ᱵᱟᱹᱭ ᱵᱟᱹᱭ ᱛᱮ᱾ ᱩᱱᱟᱹᱜ ᱦᱩᱰᱤᱧ ᱨᱮ᱾ ᱛᱟᱵᱮᱨ ᱠᱟᱛᱮ ᱯᱟᱨᱚᱢ ᱠᱟᱱᱟ ᱦᱟᱸᱰᱮ᱾ ᱧᱟᱢ ᱠᱟᱫᱮᱭᱟᱹᱧ᱾ ᱟᱯᱮ ᱜᱚᱸᱥᱟᱭ ᱦᱟᱱᱟ ᱫᱩᱣᱟᱹᱨ ᱨᱮ ᱪᱟᱞᱟᱜ ᱠᱟᱱᱟ ᱦᱳᱭ᱾ ᱚᱠᱟ ᱫᱩᱣᱟᱹᱨ? ᱱᱚᱰᱮ ᱜᱮ᱾ ᱱᱚᱰᱮ ᱜᱮ᱾ ᱱᱚᱰᱮ ᱫᱚ ᱵᱟᱭ ᱯᱟᱨᱚᱢ ᱫᱟᱲᱮᱭᱟᱜ ᱠᱟᱱ ᱫᱚ᱾ ᱦᱟᱯᱮ ᱯᱟᱨᱚᱢᱚᱜ ᱜᱮᱭᱟ ᱯᱟᱞᱮ ᱛᱚ᱾ ᱦᱟᱹᱱᱤ ᱧᱮᱞ ᱢᱮ, ᱪᱮᱛᱟᱱ ᱛᱮ ᱩᱴᱷᱟᱹᱣ ᱞᱮᱱᱟ᱾ ᱦᱟᱹᱱᱤ ᱫᱚ, ᱩᱱᱤ ᱫᱚ ᱮᱴᱟᱜ ᱥᱮᱫ ᱪᱟᱞᱟᱜ᱾ ᱵᱟᱠᱷᱟᱱ ᱵᱟᱠᱚ ᱟᱲᱟᱜ ᱠᱚᱣᱟ᱾ ᱱᱚᱜᱼᱚ ᱱᱚᱰᱮ, ᱱᱚᱜᱼᱚ ᱱᱚᱰᱮ ᱪᱮ ᱱᱚᱣᱟ ᱫᱷᱤᱨᱤ ᱤᱭᱟᱹ᱾ ᱱᱚᱰᱮ ᱠᱷᱚᱡ ᱜᱮ ᱛᱤᱭᱟᱹᱨ ᱠᱟᱛᱮ ᱮᱢᱟ ᱠᱤᱱ ᱢᱮᱥᱮ᱾ ᱛᱟᱵᱮᱨ ᱠᱟᱛᱮ ᱮᱢᱟ ᱠᱤᱱ ᱚᱸᱰᱮ ᱜᱮ ᱛᱟᱵᱮᱨ ᱠᱟᱛᱮ ᱮᱢᱟ ᱠᱤᱱ ᱢᱮᱥᱮ᱾ ᱵᱟᱢ ᱤᱭᱟᱹ ᱫᱟᱲᱮᱭᱟᱜ ᱠᱟᱱᱟ, ᱨᱤᱴᱟᱹ ᱦᱚᱲ ᱫᱚᱢ ᱯᱟᱨᱚᱢ ᱫᱟᱲᱮᱭᱟᱜᱼᱟ ᱪᱮ? ᱯᱟᱨᱚᱢ ᱫᱟᱲᱮᱭᱟᱜ ᱜᱮ ᱫᱚ, ᱦᱟᱱ ᱨᱮ ᱟᱹᱪᱩᱨ ᱵᱟᱭ ᱜᱟᱯᱟᱱ ᱠᱤᱱ ᱜᱮᱭᱟ᱾ ᱵᱚᱞᱚ ᱵᱟᱲᱮ ᱵᱟᱹᱠᱤᱱ ᱛᱟᱵᱮᱨ ᱵᱩᱰᱟᱹ ᱢᱟᱥᱟ᱾ ᱛᱟᱵᱮᱨ ᱠᱟᱛᱮ ᱜᱮ ᱵᱚᱞᱚ ᱠᱟᱱᱟ ᱛᱚ᱾ ᱚᱸᱰᱮ ᱜᱮ ᱛᱟᱵᱮᱨ ᱧᱚᱜᱚᱜ ᱢᱮ, ᱚᱸᱰᱮ ᱜᱮ ᱮᱢᱟ ᱵᱤᱱᱟ ᱛᱟᱹᱠᱤᱱ᱾ ᱜᱮᱥᱴ ᱦᱟᱣᱩᱥ ᱠᱟᱱᱟ ᱠᱤᱱ ᱢᱮᱱᱮ? ᱚ, ᱜᱮᱴ ᱠᱟᱱᱟ᱾ ᱚᱱᱟ ᱫᱚ ᱜᱮᱴ ᱠᱟᱱᱟ ᱠᱤᱱ ᱢᱮᱱᱮ᱾ ᱛᱟᱵᱮᱨ ᱵᱩᱰᱟᱹ ᱢᱟᱥᱮ᱾ ᱳᱭ, ᱡᱷᱤᱡ, ᱡᱷᱤᱡ ᱯᱮ, ᱡᱷᱤᱡ ᱯᱮ, ᱵᱚᱞᱚᱱ ᱠᱟᱱᱟ᱾ ᱡᱷᱤᱡ ᱯᱮ᱾ ᱡᱷᱤᱡ ᱟᱠᱟᱫ ᱯᱮ ᱢᱟ ᱟᱨ ᱡᱷᱤᱡ ᱯᱮ᱾ ᱮᱥᱮᱭᱟ, ᱵᱟᱠᱷᱟᱱ ᱤᱧ ᱵᱚᱞᱚᱱᱟ᱾ ᱵᱷᱟᱥᱟ ᱢᱩᱪᱟᱹᱫ ᱫᱚ ᱢᱟᱥᱮ ᱤᱧ ᱵᱚᱞᱚ ᱞᱮᱜᱮ᱾ ᱟᱞᱚᱢ ᱵᱚᱞᱚᱱᱟ, ᱩᱞ ᱛᱮ ᱚᱪᱚᱜ ᱢᱮ, ᱟᱞᱚᱢ ᱵᱚᱞᱚᱱᱟ᱾ ᱚᱪᱚᱜ ᱢᱮ, ᱚᱪᱚᱜ ᱢᱮ᱾ ᱥᱟᱵ ᱢᱮ᱾ ᱜᱚᱸᱥᱟᱭ, ᱤᱧ ᱦᱚᱸᱧ ᱵᱚᱞᱚ ᱞᱮᱱ ᱜᱮᱥᱮ ᱪᱷᱟᱛᱟ ᱚᱲᱟᱜ᱾ ᱚᱱᱠᱟ ᱛᱮᱜᱮ, ᱚᱱᱠᱟ ᱛᱮᱜᱮ᱾ ᱚᱱᱠᱟ ᱛᱮᱜᱮ ᱛᱚ? ᱡᱚᱛᱚ ᱫᱚ᱾ ᱢᱟᱨ, ᱢᱟᱨ, ᱫᱩᱣᱟᱹᱨ ᱵᱮᱥ ᱨᱮ ᱡᱷᱤᱡ ᱯᱮ, ᱵᱚᱞᱚᱭᱮᱱᱟᱭ᱾ ᱤᱧ ᱦᱚᱸᱧ ᱵᱚᱞᱚ ᱫᱟᱲᱮᱭᱟᱜᱼᱟ᱾ ᱵᱟᱝᱟ, ᱵᱟᱝᱟ, ᱱᱚᱣᱟ ᱡᱚᱛᱚ ᱥᱟᱵ ᱠᱟᱜ ᱯᱮ ᱟᱯᱮ, ᱤᱧ ᱵᱚᱞᱚᱱ ᱠᱟᱱᱟ᱾ ᱫᱮ, ᱜᱚᱲᱚᱭᱟ ᱵᱚ ᱫᱮ᱾ ᱢᱟ ᱥᱟᱦᱟᱭ ᱢᱮᱥᱮ᱾ ᱡᱷᱤᱡ ᱯᱮ, ᱡᱷᱤᱡ ᱯᱮ᱾ ᱡᱷᱤᱡ ᱯᱮ ᱜᱮᱴ᱾ ᱜᱮᱴ ᱡᱷᱤᱡ ᱯᱮ, ᱜᱮᱴ᱾